ᱡᱚᱦᱟᱨ ᱜᱮ ᱥᱟᱱᱟᱢ ᱵᱚᱭᱦᱟ ᱢᱤᱥᱨᱟ ᱠᱚ, ᱤᱧ ᱥᱮᱫ ᱠᱷᱚᱱ ᱡᱚᱦᱟᱨ᱾ ᱤᱧ ᱟᱥᱚᱜᱼᱟ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱵᱷᱤᱰᱤᱭᱳ ᱨᱮᱦᱚᱸ ᱟᱯᱮ ᱢᱤᱫ ᱵᱟᱨ ᱠᱟᱛᱷᱟᱧ ᱞᱟᱹᱭ ᱥᱚᱫᱚᱨ ᱟᱯᱮᱭᱟ᱾ ᱵᱚᱭᱦᱟ ᱢᱤᱥᱨᱟ ᱠᱚ, ᱡᱮᱞᱮᱠᱟ ᱟᱵᱚ ᱵᱚᱱ ᱵᱟᱰᱟᱭ ᱜᱮᱭᱟ, ᱡᱟᱦᱟᱱᱟᱜ ᱢᱮᱯ ᱨᱮ ᱡᱩᱫᱤ ᱡᱟᱦᱟᱱᱟᱜ ᱧᱮᱞ ᱵᱚᱱ ᱢᱮᱱᱮᱫ ᱠᱟᱱ ᱠᱷᱟᱡ, ᱛᱚ ᱟᱵᱚ ᱫᱚ ᱪᱮᱫ ᱢᱮᱯ ᱵᱚᱱ ᱵᱮᱣᱦᱟᱨ ᱮᱫᱟ? ᱜᱩᱜᱚᱞ ᱢᱮᱯ ᱵᱚᱱ ᱵᱮᱣᱦᱟᱨ ᱮᱫᱟ᱾ ᱟᱨ ᱢᱤᱫᱴᱟᱝ ᱡᱮᱱᱩᱭᱤᱱ ᱛᱟᱹᱨᱤᱠᱟ ᱦᱚᱸ ᱚᱱᱟ ᱠᱟᱱ ᱜᱮᱭᱟ᱾ ᱜᱩᱜᱚᱞ ᱢᱮᱯ ᱫᱚ ᱟᱹᱰᱤ ᱵᱷᱟᱜᱮ ᱞᱳᱠᱮᱥᱚᱱ ᱮ ᱞᱟᱹᱭᱟ᱾ ᱢᱮᱱᱠᱷᱟᱱ ᱚᱱᱟ ᱪᱷᱟᱰᱟ ᱟᱨᱦᱚᱸ ᱪᱮᱫ ᱮᱴᱟᱜᱟᱜ ᱮᱯᱞᱤᱠᱮᱥᱚᱱ ᱛᱮ ᱟᱵᱚ ᱢᱮᱯ ᱵᱚᱱ ᱴᱨᱮᱠ ᱫᱟᱲᱮᱭᱟᱜᱼᱟ ᱥᱮ ᱵᱟᱝ, ᱚᱱᱟ ᱵᱟᱵᱚᱛ ᱨᱮ ᱢᱤᱫ ᱵᱟᱨ ᱠᱟᱛᱷᱟ ᱛᱮᱦᱮᱧ ᱵᱚᱱ ᱪᱮᱫᱟ᱾ ᱛᱚ ᱤᱧ ᱚᱱᱠᱟ ᱜᱮ ᱟᱭᱢᱟ ᱮᱯ ᱠᱚᱧ ᱵᱮᱣᱦᱟᱨ ᱵᱟᱲᱟ ᱠᱮᱫᱟ ᱟᱨ ᱧᱮᱞ ᱠᱮᱫᱟ ᱡᱮ ᱚᱠᱟᱴᱟᱜ ᱮᱯ ᱨᱮ ᱛᱷᱚᱲᱟ ᱢᱚᱡᱽ ᱠᱳᱣᱟᱞᱤᱴᱤ ᱧᱟᱢᱚᱜᱼᱟ, ᱡᱮᱥᱮ ᱯᱤᱠᱪᱟᱨ ᱨᱮᱭᱟᱜ ᱢᱚᱡᱽ ᱠᱳᱣᱟᱞᱤᱴᱤ ᱧᱟᱢᱚᱜᱼᱟ᱾ ᱢᱮᱱᱠᱷᱟᱱ ᱡᱟᱦᱟᱱ ᱠᱷᱟᱥ ᱯᱚᱨᱤᱵᱚᱨᱛᱚᱱ ᱥᱮ ᱡᱟᱦᱟᱱᱟᱜ ᱠᱷᱟᱥ ᱵᱷᱮᱜᱟᱨ ᱫᱚ ᱵᱟᱹᱧ ᱧᱮᱞ ᱞᱮᱫᱟ ᱤᱧ ᱟᱭᱢᱟ ᱮᱯᱞᱤᱠᱮᱥᱚᱱ ᱠᱚᱨᱮ᱾ ᱮᱱᱨᱮᱦᱚᱸ ᱢᱤᱫᱴᱟᱝ ᱮᱯᱞᱤᱠᱮᱥᱚᱱ ᱤᱧᱤᱧ ᱧᱟᱢ ᱠᱮᱫᱟ ᱯᱞᱮ ᱥᱴᱳᱨ ᱨᱮ, ᱟᱨ ᱚᱱᱟ ᱪᱟᱞᱟᱣ ᱠᱟᱛᱮᱧ ᱧᱮᱞ ᱠᱮᱫᱟ, ᱞᱟᱜᱽᱵᱷᱟᱜᱽ ᱞᱟᱜᱽᱵᱷᱟᱜᱽ ᱜᱩᱜᱚᱞ ᱢᱮᱯ ᱞᱮᱠᱟ ᱠᱟᱱ ᱜᱮᱭᱟ, ᱢᱮᱱᱠᱷᱟᱱ ᱛᱷᱚᱲᱟ ᱜᱟᱱ ᱢᱚᱡᱽ ᱠᱳᱣᱟᱞᱤᱴᱤ ᱨᱮᱭᱟᱜ ᱯᱷᱳᱴᱳ ᱚᱱᱟᱨᱮ ᱦᱤᱡᱩᱜ ᱠᱟᱱᱟ᱾ ᱛᱚ ᱫᱮᱞᱟ ᱚᱱᱟ ᱮᱯᱞᱤᱠᱮᱥᱚᱱ ᱵᱟᱵᱚᱛ ᱜᱮ ᱢᱤᱫ ᱵᱟᱨ ᱠᱟᱛᱷᱟᱧ ᱞᱟᱹᱭ ᱟᱯᱮᱭᱟ᱾ ᱛᱚ ᱚᱱᱟ ᱮᱯᱞᱤᱠᱮᱥᱚᱱ ᱧᱟᱢ ᱞᱟᱹᱜᱤᱫ ᱫᱚ ᱯᱞᱮ ᱥᱴᱳᱨ ᱨᱮ ᱥᱮᱱ ᱠᱟᱛᱮ ᱟᱯᱮ ᱯᱮ ᱴᱟᱭᱤᱯ ᱛᱟᱵᱚᱱᱟ ᱵᱷᱤᱞᱮᱡᱽ ᱢᱮᱯ᱾ ᱛᱚ ᱵᱷᱤᱞᱮᱡᱽ ᱢᱮᱯ ᱨᱮ ᱟᱭᱢᱟ ᱵᱷᱤᱞᱮᱡᱽ ᱢᱮᱯ ᱦᱤᱡᱩᱜᱼᱟ᱾ ᱚᱱᱟ ᱠᱚ ᱢᱩᱫᱽᱨᱮ ᱧᱮᱞ ᱯᱮ ᱪᱮᱛᱟᱱ ᱩᱛᱟᱹᱨ ᱨᱮ ᱡᱟᱦᱟᱸᱴᱟᱜ ᱵᱷᱤᱞᱮᱡᱽ ᱢᱮᱯ ᱦᱤᱡᱩᱜᱼᱟ ᱭᱟ ᱚᱠᱟᱴᱟᱜ ᱵᱷᱤᱞᱮᱡᱽ ᱢᱮᱯ ᱫᱚ 4.5 ᱟᱥᱯᱟᱥ ᱨᱮ ᱨᱮᱴᱤᱝ ᱢᱮᱱᱟᱜᱼᱟ, ᱚᱱᱟ ᱮᱯᱞᱤᱠᱮᱥᱚᱱ ᱜᱮ ᱰᱟᱣᱩᱱᱞᱳᱰ ᱛᱟᱵᱚᱱ ᱯᱮ᱾ ᱫᱮᱞᱟ ᱤᱧ ᱚᱱᱠᱟᱱᱟᱜ ᱮᱯᱞᱤᱠᱮᱥᱚᱱ ᱜᱮ ᱢᱤᱫᱴᱟᱝ ᱤᱧ ᱰᱟᱣᱩᱱᱞᱳᱰ ᱠᱟᱫᱟ ᱟᱨ ᱚᱱᱟᱨᱮ ᱟᱯᱮ ᱞᱳᱠᱮᱥᱚᱱ ᱴᱨᱮᱠ ᱠᱟᱛᱮᱧ ᱞᱟᱹᱭ ᱟᱯᱮᱭᱟ ᱥᱮ ᱧᱮᱞ ᱦᱚᱪᱚ ᱯᱮᱭᱟ ᱡᱮ ᱪᱮᱫ ᱞᱮᱠᱟ ᱚᱱᱟ ᱨᱮᱭᱟᱜ ᱯᱤᱠᱪᱟᱨ ᱠᱳᱣᱟᱞᱤᱴᱤ ᱦᱤᱡᱩᱜ ᱠᱟᱱᱟ᱾ ᱛᱚ ᱫᱮᱞᱟ ᱚᱱᱟ ᱞᱟᱹᱜᱤᱫ ᱫᱚ ᱢᱳᱵᱟᱭᱤᱞ ᱥᱠᱨᱤᱱ ᱨᱮᱵᱚᱱ ᱥᱮᱱ ᱞᱮᱱ ᱜᱮ᱾ ᱥᱟᱱᱟᱢ ᱠᱷᱚᱡ ᱢᱟᱲᱟᱝ ᱨᱮᱫᱚ ᱤᱱᱴᱟᱨᱱᱮᱴ ᱨᱮᱭᱟᱜ ᱠᱟᱱᱮᱠᱥᱚᱱ ᱚᱱ ᱦᱩᱭᱩᱜᱼᱟ᱾ ᱛᱚ ᱤᱱᱴᱟᱨᱱᱮᱴ ᱠᱟᱱᱮᱠᱥᱚᱱ ᱤᱧᱤᱧ ᱚᱱ ᱞᱟᱹᱜᱤᱫ ᱤᱧᱟᱹᱜ ᱢᱳᱵᱟᱭᱤᱞ ᱨᱮ ᱰᱮᱴᱟ ᱚᱱ ᱠᱟᱛᱮ ᱞᱳᱠᱮᱥᱚᱱ ᱦᱚᱸ ᱥᱟᱶᱛᱮᱧ ᱚᱱᱟ, ᱪᱮᱫᱟᱜ ᱥᱮ ᱡᱟᱦᱟᱸᱴᱟᱜ ᱞᱳᱠᱮᱥᱚᱱ ᱜᱮ ᱴᱨᱮᱠ ᱢᱟᱲᱟᱝ ᱨᱮ ᱞᱳᱠᱮᱥᱚᱱ ᱚᱱ ᱫᱚ ᱡᱟᱹᱨᱩᱲ ᱜᱮᱭᱟ, ᱟᱨ ᱵᱟᱝᱠᱷᱟᱡ ᱫᱚ ᱵᱟᱝ ᱴᱨᱮᱠᱚᱜᱼᱟ᱾ ᱛᱚ ᱫᱮᱞᱟ ᱤᱧ ᱞᱳᱠᱮᱥᱚᱱ ᱦᱚᱸᱧ ᱚᱱ ᱠᱮᱫᱟ᱾ ᱛᱚ ᱫᱮᱞᱟ ᱮᱯᱞᱤᱠᱮᱥᱚᱱ ᱨᱮᱵᱚᱱ ᱪᱟᱞᱟᱣ ᱞᱮᱱ ᱜᱮ᱾ ᱡᱟᱦᱟᱸᱭ ᱠᱚ ᱵᱟᱯᱮ ᱰᱟᱣᱩᱱᱞᱳᱰ ᱟᱠᱟᱫ ᱛᱟᱵᱚᱱ ᱠᱷᱟᱡ ᱫᱚ ᱯᱞᱮ ᱥᱴᱳᱨ ᱨᱮ ᱪᱟᱞᱟᱣ ᱠᱟᱛᱮ ᱯᱮ ᱰᱟᱣᱩᱱᱞᱳᱰ ᱛᱟᱵᱚᱱᱟ᱾ ᱯᱞᱮ ᱥᱴᱳᱨ ᱨᱮ ᱥᱮᱱ ᱠᱟᱛᱮ ᱯᱮ ᱴᱟᱭᱤᱯ ᱛᱟᱵᱚᱱᱟ ᱵᱷᱤᱞᱮᱡᱽ ᱢᱮᱯ᱾ ᱥᱮ ᱤᱧ ᱫᱚ ᱞᱟᱦᱟ ᱨᱤᱧ ᱴᱟᱭᱤᱯ ᱞᱮᱫ ᱛᱮ ᱥᱟᱨᱪ ᱦᱤᱥᱴᱨᱤ ᱨᱮ ᱚᱱᱟ ᱥᱮᱵᱷ ᱜᱮ ᱢᱮᱱᱟᱜᱼᱟ᱾ ᱛᱚ ᱱᱚᱝᱠᱟ ᱦᱤᱡᱩᱜᱼᱟ᱾ ᱤᱱᱟᱹ ᱠᱚ ᱢᱩᱫᱽᱨᱮ ᱤᱧ ᱚᱠᱟᱴᱟᱜ ᱤᱧ ᱤᱱᱥᱴᱚᱞᱟ, ᱚᱠᱟᱴᱟᱜ ᱮᱯ ᱟᱯᱮ ᱯᱮ ᱤᱱᱥᱴᱚᱞᱟ ᱚᱱᱟᱧ ᱧᱮᱞ ᱦᱚᱪᱚ ᱯᱮᱭᱟ᱾ ᱡᱮᱭᱥᱮ ᱱᱚᱰᱮ ᱦᱮᱡ ᱟᱠᱟᱱᱟ ᱚᱞ ᱵᱷᱤᱞᱮᱡᱽ ᱢᱮᱯᱥ, ᱭᱟᱱᱤ ᱱᱟᱠᱥᱟ ᱜᱟᱸᱣ, ᱚᱱᱠᱟ ᱜᱮ ᱚᱞ ᱟᱠᱟᱱᱟ᱾ ᱛᱚ ᱚᱠᱟᱴᱟᱜ ᱫᱚ ᱥᱟᱵᱷᱤ ᱜᱟᱸᱣ ᱠᱟ ᱱᱟᱠᱥᱟ ᱚᱨ ᱥᱟᱵᱷᱤ ᱡᱟᱱᱠᱟᱨᱤ, ᱚᱱᱟ ᱚᱞ ᱠᱟᱱᱟ, ᱚᱱᱟ ᱜᱮ ᱱᱟᱦᱟᱜ ᱤᱱᱥᱴᱚᱞ ᱛᱟᱵᱚᱱ ᱯᱮ᱾ ᱪᱮᱫᱟᱜ ᱛᱮ ᱱᱚᱰᱮ ᱥᱮᱸᱫᱽᱨᱟ ᱞᱮᱠᱷᱟᱡ ᱫᱚ ᱵᱟᱹᱠᱤ ᱨᱮᱭᱟᱜ ᱨᱮᱴᱤᱝ ᱚᱠᱟ ᱠᱟᱱᱟ, 3.4, 3.5, 3.4, ᱤᱱᱟᱹ ᱟᱥᱯᱟᱥ ᱠᱟᱱᱟ᱾ ᱱᱚᱣᱟ ᱨᱮᱭᱟᱜ ᱨᱮᱴᱤᱝ ᱫᱚ ᱛᱷᱚᱲᱟ ᱰᱷᱮᱨ ᱧᱚᱜ ᱜᱮ ᱛᱟᱦᱮᱸ ᱠᱟᱱᱟ᱾ ᱛᱚ ᱚᱱᱟ ᱤᱭᱟᱹᱛᱮ ᱤᱧ ᱫᱚ ᱱᱚᱣᱟᱧ ᱤᱱᱥᱴᱚᱞ ᱠᱟᱫᱟ᱾ ᱫᱮᱞᱟ, ᱤᱧ ᱤᱱᱥᱴᱚᱞ ᱟᱠᱟᱫ ᱛᱮ ᱱᱚᱝᱠᱟ ᱤᱱᱴᱟᱨᱯᱷᱮᱥ ᱦᱤᱡᱩᱜ ᱠᱟᱱᱟ᱾ ᱛᱚ ᱫᱮᱞᱟ, ᱱᱚᱣᱟ ᱫᱚ ᱰᱟᱭᱨᱮᱠᱴ ᱤᱧᱤᱧ ᱳᱯᱮᱱᱟ᱾ ᱳᱯᱮᱱ ᱞᱮᱱᱠᱷᱟᱱ ᱱᱚᱝᱠᱟ ᱤᱱᱴᱟᱨᱯᱷᱮᱥ ᱦᱤᱡᱩᱜᱼᱟ, ᱡᱟᱦᱟᱸᱴᱟᱜ ᱚᱸᱰᱮ ᱢᱤᱫᱴᱟᱝ ᱮᱰ ᱦᱤᱡᱩᱜᱼᱟ᱾ ᱛᱚ ᱚᱱᱟ ᱥᱠᱤᱯ ᱛᱟᱵᱚᱱ ᱯᱮ, ᱥᱠᱤᱯ ᱱᱟᱣ ᱨᱮᱧ ᱠᱞᱤᱠ ᱠᱮᱫᱟ᱾ ᱤᱱᱟᱹ ᱛᱟᱭᱚᱢ ᱯᱮ ᱧᱮᱞᱟ ᱱᱚᱝᱠᱟ ᱤᱱᱴᱟᱨᱯᱷᱮᱥ ᱦᱤᱡᱩᱜᱼᱟ᱾ ᱚᱱᱟ ᱠᱚ, ᱱᱚᱣᱟ ᱫᱚ ᱤᱱᱰᱤᱭᱟ ᱨᱮᱭᱟᱜ ᱡᱚᱛᱚ ᱨᱟᱡᱽ ᱨᱮᱭᱟᱜ ᱧᱩᱛᱩᱢ ᱱᱚᱰᱮ ᱦᱤᱡᱩᱜᱼᱟ᱾ ᱛᱚ ᱡᱟᱦᱟᱸᱴᱟᱜ ᱥᱴᱮᱴ ᱠᱷᱚᱱ ᱜᱮ ᱟᱯᱮ ᱯᱮ ᱵᱤᱞᱚᱝ ᱮᱫᱟ, ᱚᱱᱟ ᱥᱴᱮᱴ ᱥᱮᱸᱫᱽᱨᱟ ᱧᱟᱢ ᱯᱮ ᱱᱚᱰᱮ᱾ ᱡᱮᱭᱥᱮ ᱤᱧ ᱚᱠᱟᱴᱟᱜ ᱥᱴᱮᱴ ᱨᱮᱱ ᱠᱟᱹᱱᱟᱹᱧ, ᱚᱱᱟᱧ ᱥᱮᱸᱫᱽᱨᱟ ᱧᱟᱢᱟ᱾ ᱡᱮᱭᱥᱮ ᱤᱧ ᱡᱷᱟᱲᱠᱷᱚᱸᱰ ᱠᱷᱚᱱ ᱠᱟᱱᱟ, ᱛᱚ ᱡᱷᱟᱲᱠᱷᱚᱸᱰ ᱨᱮᱧ ᱠᱞᱤᱠᱟ᱾ ᱟᱯᱮ ᱚᱠᱟᱴᱟᱜ ᱥᱴᱮᱴ ᱨᱮᱱ ᱠᱟᱱᱟ ᱯᱮ, ᱚᱸᱰᱮ ᱠᱞᱤᱠ ᱯᱮ᱾ ᱤᱱᱟᱹ ᱠᱟᱛᱮ ᱡᱷᱟᱲᱠᱷᱚᱸᱰ ᱥᱴᱮᱴ ᱨᱮᱭᱟᱜ ᱡᱚᱛᱚ ᱰᱤᱥᱴᱨᱤᱠᱴ ᱠᱚ ᱱᱚᱰᱮ ᱦᱤᱡᱩᱜᱼᱟ, ᱡᱚᱛᱚ ᱡᱤᱞᱟᱹ ᱠᱚᱫᱚ ᱱᱚᱰᱮ ᱦᱤᱡᱩᱜᱼᱟ᱾ ᱚᱱᱟ ᱡᱤᱞᱟᱹ ᱨᱮ ᱚᱠᱟᱴᱟᱜ ᱡᱤᱞᱟᱹ ᱨᱮᱱ ᱠᱟᱱᱟ ᱯᱮ, ᱚᱱᱟ ᱡᱤᱞᱟᱹ ᱨᱮ ᱠᱞᱤᱠ ᱯᱮ᱾ ᱤᱧ ᱚᱠᱟᱴᱟᱜ ᱡᱤᱞᱟᱹ ᱨᱮᱱ ᱠᱟᱱᱟ, ᱚᱱᱟ ᱨᱮᱧ ᱠᱞᱤᱠᱟ᱾ ᱛᱚ ᱤᱧ ᱥᱟᱦᱮᱵᱽᱜᱚᱸᱡᱽ ᱠᱷᱚᱡ ᱠᱟᱱᱟ, ᱚᱱᱟ ᱤᱭᱟᱹᱛᱮ ᱥᱟᱦᱮᱵᱽᱜᱚᱸᱡᱽ ᱨᱮᱧ ᱠᱞᱤᱠ ᱠᱮᱫᱟ᱾ ᱥᱟᱦᱮᱵᱽᱜᱚᱸᱡᱽ ᱨᱮ ᱠᱞᱤᱠ ᱛᱟᱭᱱᱚᱢ ᱚᱱᱟ ᱰᱤᱥᱴᱨᱤᱠᱴ ᱨᱮ ᱛᱤᱱᱟᱹᱜ ᱵᱞᱚᱠ ᱠᱚ ᱢᱮᱱᱟᱜᱼᱟ, ᱡᱚᱛᱚ ᱵᱞᱚᱠ ᱨᱮᱭᱟᱜ ᱱᱚᱰᱮ ᱧᱩᱛᱩᱢ ᱦᱤᱡᱩᱜᱼᱟ᱾ ᱛᱚ ᱚᱱᱟ ᱠᱚ ᱢᱩᱫᱽ ᱠᱷᱚᱱ ᱡᱟᱦᱟᱸᱴᱟᱜ ᱵᱞᱚᱠ ᱠᱷᱚᱡ ᱠᱟᱱᱟ ᱯᱮ, ᱚᱱᱟ ᱵᱞᱚᱠ ᱨᱮ ᱠᱞᱤᱠ ᱯᱮ᱾ ᱤᱧ ᱫᱚ ᱡᱟᱦᱟᱸᱴᱟᱜ ᱢᱤᱫᱴᱟᱝ ᱵᱞᱚᱠ ᱨᱮᱧ ᱠᱞᱤᱠᱟ᱾ ᱱᱤᱛᱚᱜ ᱚᱱᱟ ᱵᱞᱚᱠ ᱨᱮᱭᱟᱜ ᱡᱚᱛᱚ ᱟᱛᱳ ᱠᱚᱫᱚ, ᱟᱛᱳ ᱨᱮᱭᱟᱜ ᱚᱠᱟ ᱧᱩᱛᱩᱢ ᱠᱟᱱᱟ, ᱚᱱᱟ ᱫᱚ ᱱᱚᱰᱮ ᱦᱤᱡᱩᱜᱼᱟ᱾ ᱡᱟᱦᱟᱸᱴᱟᱜ ᱟᱛᱳ ᱠᱷᱚᱡ ᱠᱟᱱᱟ ᱯᱮ, ᱚᱱᱟ ᱟᱛᱳ ᱨᱮ ᱠᱞᱤᱠ ᱛᱟᱵᱚᱱ ᱯᱮ᱾ ᱤᱧ ᱧᱮᱞᱟ ᱤᱧ ᱚᱠᱟᱴᱟᱜ ᱟᱛᱳ ᱨᱮᱱ ᱠᱟᱱᱟ, ᱥᱮ ᱤᱧᱟᱹᱜ ᱠᱩᱥᱤᱛᱮ ᱡᱟᱦᱟᱸᱴᱟᱜ ᱟᱯᱮ ᱧᱮᱞ ᱦᱚᱪᱚ ᱯᱮ ᱞᱟᱹᱜᱤᱫ ᱡᱟᱦᱟᱸᱴᱟᱜ ᱟᱛᱳ ᱨᱮᱜᱮ ᱤᱧᱤᱧ ᱠᱞᱤᱠᱟ᱾ ᱢᱤᱫᱴᱟᱝ ᱟᱛᱳ ᱤᱧᱤᱧ ᱠᱞᱤᱠ ᱠᱮᱫᱟ᱾ ᱧᱮᱞ ᱫᱟᱲᱮᱭᱟᱜᱼᱟ ᱯᱮ ᱱᱚᱝᱠᱟ ᱤᱱᱴᱟᱨᱯᱷᱮᱥ ᱦᱮᱡ ᱮᱱᱟ, ᱭᱟᱱᱤ ᱞᱳᱠᱮᱥᱚᱱ ᱱᱚᱝᱠᱟ ᱦᱮᱡ ᱮᱱᱟ᱾ ᱢᱤᱫ ᱜᱷᱟᱹᱲᱤᱡ ᱤᱱᱛᱮᱡᱟᱨ ᱦᱩᱭᱩᱜᱼᱟ, ᱤᱱᱟᱹ ᱠᱟᱛᱮ ᱵᱚᱱ ᱧᱮᱞᱟ ᱯᱩᱨᱟᱹ ᱞᱳᱠᱮᱥᱚᱱ ᱫᱚ ᱱᱚᱣᱟ ᱞᱮᱠᱟ ᱩᱫᱩᱜᱼᱟ᱾ ᱱᱚᱰᱮ ᱠᱷᱚᱡ ᱡᱩᱢ ᱠᱟᱛᱮ ᱯᱮ ᱧᱮᱞ ᱫᱟᱲᱮᱭᱟᱜᱼᱟ᱾ ᱱᱚᱣᱟ ᱨᱮᱭᱟᱜ ᱟᱨ ᱰᱤᱴᱮᱞ ᱧᱮᱞ ᱞᱟᱹᱜᱤᱫ ᱱᱚᱰᱮ ᱠᱷᱚᱡ ᱡᱩᱢ ᱠᱟᱛᱮ ᱯᱮ ᱧᱮᱞ ᱫᱟᱲᱮᱭᱟᱜᱼᱟ᱾ ᱛᱚ ᱱᱚᱝᱠᱟ ᱧᱮᱞᱚᱜᱼᱟ᱾ ᱞᱟᱜᱽᱵᱷᱟᱜᱽ ᱜᱩᱜᱚᱞ ᱢᱮᱯ ᱨᱮᱦᱚᱸ ᱱᱚᱝᱠᱟ ᱜᱮ ᱧᱮᱞᱚᱜᱼᱟ, ᱢᱮᱱᱠᱷᱟᱱ ᱛᱷᱚᱲᱟ ᱜᱟᱱ ᱱᱚᱣᱟ ᱨᱮᱫᱚ ᱛᱷᱚᱲᱟ ᱢᱚᱡᱽ ᱧᱮᱞᱚᱜᱼᱟ᱾ ᱟᱯᱮᱭᱟᱜ ᱦᱤᱥᱟᱹᱵ ᱞᱮᱠᱟᱛᱮ ᱡᱩᱢ ᱤᱱ ᱡᱩᱢ ᱟᱣᱩᱴ ᱫᱟᱲᱮᱭᱟᱜᱼᱟ ᱯᱮ ᱟᱨ ᱯᱮ ᱵᱟᱪᱷᱟᱣ ᱫᱟᱲᱮᱭᱟᱜᱼᱟ ᱟᱯᱮᱭᱟᱜ ᱞᱳᱠᱮᱥᱚᱱ, ᱴᱷᱤᱠ ᱜᱮᱭᱟ᱾ ᱛᱚ ᱱᱚᱣᱟ ᱮᱯᱞᱤᱠᱮᱥᱚᱱ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱞᱟᱹᱭᱟᱹᱧ ᱯᱮ᱾ ᱟᱨ ᱡᱩᱫᱤ ᱟᱯᱮ ᱱᱚᱣᱟ ᱤᱱᱥᱴᱚᱞ ᱯᱮ ᱢᱮᱱᱮᱫ ᱠᱟᱱ ᱠᱷᱟᱱ, ᱯᱞᱮ ᱥᱴᱳᱨ ᱨᱮ ᱪᱟᱞᱟᱣ ᱠᱟᱛᱮ ᱵᱷᱤᱞᱮᱡᱽ ᱢᱮᱯ ᱴᱟᱭᱤᱯ ᱠᱟᱛᱮ ᱯᱮ ᱥᱮᱸᱫᱽᱨᱟ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ ᱞᱟᱹᱭ ᱨᱮᱭᱟᱜ ᱛᱟᱦᱮᱸ ᱠᱟᱱᱟ᱾ ᱢᱟ ᱛᱚᱵᱮ ᱥᱟᱱᱟᱢ ᱠᱚ ᱤᱧ ᱥᱮᱫ ᱠᱷᱚᱱ ᱢᱩᱪᱟᱹᱫ ᱡᱚᱦᱟᱨ᱾ ᱟᱨᱦᱚᱸ ᱵᱚᱱ ᱧᱟᱯᱟᱢᱟ ᱫᱟᱨᱟᱭ ᱵᱷᱤᱰᱤᱭᱳ ᱨᱮ᱾ ᱩᱱ ᱦᱟᱹᱵᱤᱡ ᱚᱲᱟᱜ ᱨᱮ ᱛᱟᱦᱮᱱ ᱛᱟᱵᱚᱱ ᱯᱮ ᱟᱨ ᱢᱚᱡᱽ ᱛᱮ ᱛᱟᱦᱮᱱ ᱛᱟᱵᱚᱱ ᱯᱮ᱾